ᱯᱮᱲᱟ ᱫᱤᱫᱤ, ᱱᱚᱰᱮ ᱟᱯᱮ ᱫᱚ ᱢᱮᱰᱤᱠᱮᱞ ᱠᱮᱢᱯ ᱯᱮ ᱵᱟᱹᱭᱥᱟᱹᱣ ᱠᱟᱫᱟ, ᱟᱯᱮ ᱫᱚ ᱢᱟᱱᱮ ᱡᱟᱹᱱᱤᱡ ᱠᱷᱟᱱ ᱮᱱᱮᱢ ᱫᱤᱫᱤ ᱠᱟᱱᱟ ᱯᱮ ᱥᱮ ᱪᱮᱫ? ᱦᱮᱸ, ᱦᱮᱸ, ᱟᱹᱞᱤᱧ ᱫᱚ ᱮᱱᱮᱢ ᱠᱟᱱᱟᱞᱤᱧ, ᱱᱩᱭ ᱫᱤᱫᱤ ᱫᱚ ᱥᱤᱮᱪᱳ ᱟᱨ ᱩᱱᱠᱩ ᱟᱥᱟ ᱫᱤᱫᱤ ᱛᱟᱹᱠᱤᱱ ᱢᱮᱱᱟᱜ ᱠᱤᱱᱟ᱾ ᱟᱪᱪᱷᱟ, ᱱᱚᱰᱮ ᱪᱮᱫ ᱦᱚᱛᱮᱡ ᱛᱮᱯᱮ ᱠᱮᱢᱯ ᱠᱟᱫᱟ? ᱱᱚᱰᱮ ᱫᱚ ᱯᱟᱦᱟᱲ ᱯᱩᱡᱟ ᱵᱟᱠᱷᱨᱟ ᱡᱟᱦᱟᱸ ᱢᱮᱰᱤᱠᱮᱞ ᱴᱤᱢ ᱦᱩᱭᱩᱜ ᱠᱟᱱᱟ, ᱚᱱᱟ ᱢᱮᱰᱤᱠᱮᱞ ᱴᱤᱢ ᱛᱷᱨᱩ ᱛᱮ ᱟᱞᱮ ᱱᱚᱣᱟ ᱠᱮᱢᱯ ᱞᱮ ᱵᱟᱹᱭᱥᱟᱹᱣ ᱠᱟᱫᱟ᱾ ᱟᱹᱞᱤᱧ ᱫᱚᱞᱤᱧ ᱦᱤᱡᱩᱜ ᱠᱟᱱᱟ, ᱟᱞᱮ ᱡᱚᱛᱚ ᱞᱮ ᱦᱤᱡᱩᱜ ᱠᱟᱱᱟ ᱵᱤᱱᱯᱩᱨ 2 ᱵᱞᱚᱠ ᱟᱱᱰᱟᱨ ᱨᱮ᱾ ᱟᱞᱮ ᱡᱟᱦᱟᱸ ᱵᱮᱞᱯᱟᱦᱟᱲᱤ ᱟᱨᱮᱪ ᱢᱮᱱᱟᱜ ᱛᱟᱞᱮᱭᱟ ᱦᱚᱥᱯᱤᱴᱟᱞ, ᱨᱩᱨᱟᱞ ᱦᱚᱥᱯᱤᱴᱟᱞ, ᱚᱱᱟ ᱟᱱᱰᱟᱨ ᱨᱮᱱᱟᱜ ᱰᱚᱰᱨᱟ ᱥᱮᱱᱴᱟᱨ ᱠᱷᱚᱱ᱾ ᱱᱚᱰᱮ ᱢᱟᱱᱮ ᱟᱯᱮ ᱱᱚᱰᱮ ᱢᱮᱰᱤᱠᱮᱞ ᱠᱮᱢᱯ ᱯᱮ ᱵᱟᱹᱭᱥᱟᱹᱣ ᱠᱟᱫᱟ, ᱟᱨ ᱪᱮᱫ ᱪᱮᱫ ᱨᱟᱱ ᱦᱟᱛᱟᱣ ᱦᱚᱲ ᱱᱚᱰᱮ ᱠᱚ ᱦᱤᱡᱩᱜ ᱠᱟᱱᱟ? ᱱᱚᱰᱮ ᱮᱢᱟᱨᱡᱮᱱᱥᱤ ᱡᱚᱛᱚ ᱨᱚᱠᱚᱢ ᱢᱮᱰᱤᱥᱤᱱ ᱜᱮ ᱢᱮᱱᱟᱜᱼᱟ, ᱪᱷᱳᱴᱳ ᱠᱷᱟᱴᱳ ᱯᱷᱟᱥᱴ ᱮᱰ ᱛᱷᱮᱠᱮ ᱥᱩᱨᱩ ᱠᱚᱨᱮ, ᱡᱮᱢᱚᱱ ᱡᱟᱦᱟᱸᱭ ᱡᱩᱫᱤ ᱮᱢᱱᱤ ᱪᱷᱩᱞᱟᱹᱣ ᱱᱟᱭ ᱠᱤ ᱡᱟᱦᱟᱱᱟᱜ ᱦᱟᱛᱮ ᱵᱮᱛᱷᱟ, ᱯᱟᱭᱮ ᱵᱮᱛᱷᱟ, ᱠᱤ ᱰᱤᱦᱟᱭᱰᱨᱮᱥᱚᱱ ᱮᱨ ᱡᱚᱱᱱᱮ, ᱢᱟᱱᱮ ᱯᱟᱦᱟᱲᱮ ᱳᱴᱷᱟ ᱱᱟᱢᱟ, ᱚᱱᱟ ᱠᱷᱟᱹᱛᱤᱨ ᱰᱤᱦᱟᱭᱰᱨᱮᱴ ᱦᱩᱭᱩᱜ ᱠᱟᱱᱟ ᱠᱚ ᱦᱚᱲ, ᱟᱹᱰᱤ ᱟᱹᱰᱤ ᱨᱚᱠᱚᱢ ᱚᱱᱠᱟ ᱥᱚᱢᱚᱥᱥᱟ ᱢᱮᱱᱟᱜ ᱦᱩᱭᱩᱜᱼᱟ᱾ ᱛᱟᱦᱞᱮ ᱚᱱᱟ ᱥᱚᱢᱚᱥᱥᱟ ᱠᱚᱨᱮᱱᱟᱜ ᱟᱨᱠᱤ ᱪᱷᱳᱴᱳ ᱠᱷᱟᱴᱳ ᱢᱮᱰᱤᱥᱤᱱ ᱱᱚᱰᱮ ᱧᱟᱢᱚᱜᱼᱟ, ᱡᱚᱛᱚ ᱠᱤᱪᱷᱩ ᱜᱮ᱾ ᱮᱢᱟᱨᱡᱮᱱᱥᱤ ᱡᱚᱛᱚ ᱰᱨᱟᱜᱽ ᱢᱮᱱᱟᱜᱼᱟ᱾ ᱢᱟᱱᱮ ᱵᱚᱦᱚᱜ ᱦᱟᱹᱥᱩ, ᱞᱟᱡ ᱦᱟᱹᱥᱩ᱾ ᱦᱮᱸ, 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 ᱵᱚᱦᱚᱜ ᱦᱟᱹᱥᱩ, ᱞᱟᱡ ᱦᱟᱹᱥᱩ, ᱜᱮᱥ, ᱛᱟᱨᱯᱚᱨᱮ ᱰᱤᱦᱟᱭᱰᱨᱮᱥᱚᱱ ᱨᱮᱱᱟᱜ, ᱵᱚᱢᱤ ᱨᱮᱱᱟᱜ, ᱡᱚᱛᱚ ᱠᱤᱪᱷᱩ ᱜᱮ ᱢᱮᱱᱟᱜᱼᱟ᱾ ᱮᱠᱪᱩᱭᱮᱞᱤ ᱱᱚᱣᱟ ᱫᱚ ᱪᱮᱫ ᱦᱩᱭᱩᱜ ᱠᱟᱱᱟ? ᱵᱩᱨᱩ ᱨᱮ ᱪᱮᱫ ᱦᱩᱭᱩᱜ ᱠᱟᱱᱟ ᱱᱚᱣᱟ ᱫᱚ? ᱱᱚᱣᱟ ᱵᱩᱨᱩ ᱨᱮᱫᱚ ᱵᱚᱸᱜᱟ ᱦᱩᱭᱩᱜᱼᱟ, ᱯᱨᱚᱛᱮᱠ ᱥᱮᱨᱢᱟ ᱜᱮ ᱢᱤᱫ ᱫᱷᱟᱣ ᱠᱟᱛᱮ ᱵᱩᱨᱩ ᱪᱮᱛᱟᱱ ᱟᱨ ᱱᱚᱜᱼᱚ ᱱᱚᱣᱟ ᱡᱟᱭᱜᱟ ᱨᱮ, ᱵᱩᱨᱩ ᱠᱷᱚᱱ ᱠᱤᱪᱷᱩ ᱞᱟᱛᱟᱨ, ᱚᱸᱰᱮ ᱯᱩᱡᱟ ᱦᱩᱭᱩᱜᱼᱟ ᱟᱨᱠᱤ᱾ ᱛᱚ ᱵᱤᱵᱷᱤᱱᱱᱚ ᱡᱟᱭᱜᱟ ᱠᱷᱚᱱ ᱦᱚᱲ ᱠᱚ ᱦᱤᱡᱩᱜᱼᱟ᱾ ᱱᱚᱣᱟ ᱡᱮᱦᱮᱛᱩ ᱵᱚᱰᱟᱨ ᱮᱨᱤᱭᱟ ᱠᱟᱱᱟ, ᱱᱚᱣᱟ ᱫᱷᱟᱨᱮ ᱫᱚ ᱡᱮᱢᱚᱱ ᱡᱷᱟᱲᱠᱷᱚᱸᱰ ᱠᱟᱱᱟ, ᱟᱨ ᱫᱷᱟᱨᱮ ᱫᱚ ᱳᱭᱮᱥᱴ ᱵᱮᱝᱜᱚᱞ, ᱛᱟᱦᱞᱮ ᱳᱭᱮᱥᱴ ᱵᱮᱝᱜᱚᱞ ᱫᱷᱟᱨᱮ ᱦᱚᱸ ᱯᱞᱟᱥ ᱡᱷᱟᱲᱠᱷᱚᱸᱰ ᱫᱷᱟᱨᱮ ᱦᱚᱸ, ᱵᱳᱛᱷ ᱥᱟᱭᱤᱰ ᱠᱷᱚᱱ ᱚᱱᱠᱟ ᱦᱚᱲ ᱠᱚ ᱦᱤᱡᱩᱜᱼᱟ᱾ ᱟᱹᱫᱤᱵᱟᱹᱥᱤ ᱥᱟᱱᱛᱟᱲ ᱠᱚᱜᱮ ᱠᱚ ᱦᱤᱡᱩᱜᱼᱟ ᱥᱮ? ᱵᱟᱝ, ᱵᱟᱝ, ᱡᱷᱚᱛᱚ ᱨᱚᱠᱚᱢ ᱦᱚᱲ ᱜᱮ, ᱡᱷᱚᱛᱚ ᱨᱚᱠᱚᱢ ᱦᱚᱲ ᱜᱮᱠᱚ ᱦᱤᱡᱩᱜᱼᱟ ᱱᱚᱰᱮ ᱫᱚ᱾ ᱦᱮᱸ᱾ ᱡᱷᱚᱛᱚ ᱵᱚᱪᱷᱚᱨ ᱜᱮ ᱱᱚᱝᱠᱟ ᱢᱮᱰᱤᱠᱮᱞ ᱠᱮᱢᱯ ᱛᱟᱦᱮᱱ ᱠᱟᱱᱟ? ᱦᱮᱸ, ᱦᱮᱸ, ᱡᱷᱚᱛᱚ ᱵᱚᱪᱷᱚᱨ ᱜᱮ᱾ ᱟᱪᱪᱷᱟ ᱫᱤᱫᱤ, ᱟᱢᱟᱜ ᱧᱩᱛᱩᱢ? ᱤᱧᱟᱹᱜ ᱧᱩᱛᱩᱢ ᱫᱚ ᱵᱤᱨᱵᱟᱦᱟ ᱵᱟᱥᱠᱮ᱾ ᱥᱟᱱᱟᱢ ᱠᱚᱜᱮ ᱢᱟᱱᱚᱛ ᱡᱚᱦᱟᱨ᱾ ᱛᱮᱦᱮᱧ ᱫᱚ ᱟᱯᱮ ᱯᱮ ᱧᱮᱞᱮᱫ ᱛᱟᱵᱚᱱᱟ ᱥᱟᱨ ᱥᱟᱹᱜᱩᱱ ᱴᱤᱵᱷᱤ ᱨᱮᱱᱟᱜ ᱯᱷᱮᱥᱵᱩᱠ ᱯᱮᱡᱽ᱾ ᱱᱚᱣᱟ ᱫᱚ ᱡᱟᱦᱟᱸ ᱴᱷᱮᱡ ᱠᱚ ᱵᱚᱸᱜᱟ ᱵᱩᱨᱩᱭᱮᱫᱟ, ᱯᱟᱦᱟᱲ ᱯᱩᱡᱟᱹ ᱥᱮ ᱵᱩᱨᱩ ᱵᱚᱸᱜᱟ᱾ ᱱᱚᱰᱮ ᱩᱱᱠᱩ ᱥᱟᱸᱜᱮ ᱧᱮᱧᱮᱞᱤᱭᱟᱹ ᱦᱚᱲ ᱠᱚᱠᱚ ᱵᱩᱨᱩ ᱠᱚ ᱫᱮᱡᱚᱜ ᱠᱟᱱᱟ᱾ ᱟᱴᱮᱫ ᱟᱠᱟᱱ ᱫᱷᱤᱨᱤ ᱛᱮ ᱜᱚᱴᱟ ᱯᱟᱠᱟᱲ ᱜᱟᱡᱟᱲ ᱫᱟᱨᱮ ᱱᱟᱹᱲᱤ ᱛᱮ ᱯᱮᱨᱮᱡ ᱟᱠᱟᱱᱟ᱾ ᱱᱚᱝᱠᱟᱱ ᱴᱷᱟᱶ ᱨᱮ ᱱᱚᱰᱮ ᱵᱚᱸᱜᱟ ᱵᱩᱨᱩ ᱦᱩᱭᱩᱜ ᱠᱟᱱᱟ᱾ ᱟᱨ ᱟᱹᱰᱤ ᱥᱟᱸᱜᱮ ᱫᱤᱥᱩᱣᱟᱹ ᱧᱮᱧᱮᱞᱤᱭᱟᱹ ᱠᱚᱠᱚ ᱦᱤᱡᱩᱜ ᱠᱟᱱᱟ ᱮᱛᱚᱢ ᱠᱚᱧᱮ ᱠᱷᱚᱱᱟᱜ᱾ ᱩᱱᱠᱩ ᱵᱩᱨᱩ ᱪᱚᱴ ᱠᱚ ᱫᱮᱡᱚᱜ ᱠᱟᱱᱟ, ᱡᱟᱦᱟᱸ ᱴᱷᱮᱡ ᱵᱚᱸᱜᱟ ᱵᱩᱨᱩ ᱦᱩᱭᱩᱜᱼᱟ ᱚᱸᱰᱮ᱾ ᱟᱨ ᱤᱧ ᱦᱚᱸ ᱚᱱᱟ ᱪᱤᱛᱟᱹᱨ ᱩᱫᱩᱜ ᱟᱯᱮ ᱞᱟᱹᱜᱤᱫ ᱜᱮ ᱤᱧ ᱦᱚᱸ ᱧᱮᱧᱮᱞᱤᱭᱟᱹ ᱠᱚ ᱥᱟᱶᱛᱮᱧ ᱛᱟᱲᱟᱢ ᱟᱠᱟᱫᱟ᱾ ᱱᱤᱛᱚᱜ ᱫᱚ ᱢᱤᱱᱟᱹᱧᱟ ᱡᱟᱦᱟᱸ ᱫᱚ ᱵᱩᱨᱩ ᱵᱚᱸᱜᱟ ᱥᱮ ᱠᱟᱱᱟᱭᱥᱚᱨ ᱯᱟᱦᱟᱲ ᱠᱚ ᱢᱮᱛᱟᱜ ᱠᱟᱱᱟ, ᱴᱷᱤᱠ ᱚᱱᱠᱟᱱ ᱡᱟᱭᱜᱟ ᱨᱮ ᱡᱟᱦᱟᱸ ᱴᱷᱮᱡ ᱵᱚᱸᱜᱟ ᱵᱩᱨᱩ ᱦᱩᱭᱩᱜᱼᱟ, ᱚᱸᱰᱮ ᱵᱟᱹᱭ ᱵᱟᱹᱭ ᱛᱤᱧ ᱞᱟᱦᱟ ᱪᱟᱞᱟᱜ ᱠᱟᱱᱟ ᱚᱱᱛᱮ᱾ ᱟᱯᱮ ᱯᱮ ᱧᱮᱞᱮᱫ ᱠᱚ ᱛᱟᱵᱚᱱᱟ ᱥᱟᱸᱜᱮ ᱫᱤᱥᱩᱣᱟᱹ ᱠᱚ ᱮᱛᱚᱢ ᱠᱚᱸᱡᱮ ᱠᱷᱚᱱᱟᱜ ᱵᱩᱨᱩ ᱠᱚ ᱫᱮᱡᱚᱜ ᱠᱟᱱᱟ᱾ ᱚᱠᱚᱭ ᱠᱚᱫᱚ ᱚᱠᱚᱭᱟᱜ ᱛᱤᱨᱮ ᱥᱟᱵ ᱠᱟᱛᱮ, ᱚᱠᱚᱭ ᱫᱚ ᱫᱟᱨᱮ ᱱᱟᱹᱲᱤ ᱨᱮ ᱜᱚᱦᱚᱲ ᱠᱟᱛᱮ ᱦᱚᱸᱠᱚ ᱫᱮᱡᱚᱜ ᱠᱟᱱ ᱜᱮᱭᱟ᱾ ᱢᱮᱱᱠᱷᱟᱱ ᱟᱹᱰᱤ ᱩᱥᱩᱞ ᱨᱮ ᱢᱮᱱᱟᱜᱼᱟ ᱚᱱᱟ ᱴᱷᱟᱶ᱾ ᱚᱱᱛᱮ ᱜᱮ ᱦᱚᱲ ᱠᱚ ᱞᱟᱦᱟᱜ ᱠᱟᱱ ᱛᱟᱵᱚᱱᱟ᱾ ᱱᱤᱭᱟᱹ ᱯᱚᱨᱮ ᱟᱨᱦᱚᱸ ᱯᱚᱨᱮᱨ ᱵᱷᱤᱰᱤᱭᱳ ᱨᱮᱧ ᱧᱮᱞ ᱦᱚᱪᱚ ᱯᱮ ᱛᱟᱵᱚᱱᱟ᱾